ᱫᱤᱥᱚᱢ ᱯᱮᱲᱟ ᱠᱚ ᱡᱚᱦᱟᱨ᱾ ᱞᱟᱦᱟ ᱛᱮᱫᱚ ᱢᱟᱲᱟᱝ ᱦᱤᱛᱟᱹᱞ ᱠᱷᱚᱱ ᱢᱤᱫ ᱠᱷᱚᱫ ᱞᱤᱧ ᱚᱦᱬᱮ ᱧᱚᱜ ᱜᱚᱫ ᱟᱵᱚᱱᱟ᱾ ᱪᱤᱠᱟᱹᱛᱮ ᱫᱷᱚᱨᱚᱢ ᱨᱮᱭᱟᱜ ᱠᱟᱛᱷᱟ ᱨᱮᱢᱟ ᱫᱷᱚᱨᱢᱚ ᱜᱮ ᱚᱦᱬᱮ ᱞᱟᱹᱠᱛᱤᱜ ᱠᱟᱱᱟ᱾ ᱟᱪᱪᱷᱟ, ᱚᱦᱬᱮ ᱞᱤᱧ ᱮᱦᱚᱵ ᱜᱚᱫ ᱞᱮᱜᱮ᱾ ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱫᱷᱚᱨᱢᱚ, ᱟᱢᱟᱜ ᱢᱟᱭᱟᱢ ᱢᱟᱦᱟᱬᱟ ᱫᱷᱚᱨᱢᱚ ᱞᱟᱥᱟᱬᱦᱮᱫ ᱜᱮ᱾ ᱦᱚᱸ, ᱠᱟᱛᱷᱟ ᱫᱚ ᱟᱵᱚ ᱠᱷᱮᱨᱣᱟᱲ ᱢᱟᱹᱫ ᱠᱚᱨᱮ ᱠᱷᱚᱱ ᱥᱟᱱᱛᱟᱲ ᱠᱚᱣᱟᱜ ᱠᱟᱛᱷᱟ ᱪᱮᱫ ᱞᱮᱠᱟ ᱛᱮᱵᱚᱱ ᱡᱤᱣᱤ ᱡᱤᱭᱚᱱ ᱵᱚᱱ ᱵᱟᱧᱪᱟᱣ ᱫᱚᱦᱚ ᱟᱠᱟᱫᱼᱟ ᱱᱚᱣᱟ ᱫᱷᱟᱹᱨᱛᱤ ᱯᱩᱨᱤ ᱨᱮ, ᱱᱚᱣᱟ ᱜᱷᱟᱨᱚᱸᱡᱽ ᱛᱟᱞᱟᱨᱮ, ᱚᱱᱟᱜᱮ ᱠᱷᱟᱴᱚ ᱢᱟᱪᱷᱟ ᱛᱮᱞᱤᱧ ᱞᱟᱹᱭᱟ᱾ ᱠᱟᱛᱷᱟ ᱫᱚ ᱟᱵᱚ ᱫᱚ ᱚᱱᱮ ᱯᱩᱱ ᱦᱟᱹᱴᱤᱧ ᱛᱮᱵᱚᱱ ᱦᱟᱹᱴᱤᱧ ᱟᱠᱟᱱ ᱞᱮᱠᱟ, ᱢᱤᱫ ᱛᱷᱚᱠ ᱫᱚ ᱫᱷᱚᱨᱚᱢ ᱜᱩᱨᱩ, ᱢᱤᱫ ᱛᱷᱚᱠ ᱫᱚ ᱥᱤᱫ ᱜᱩᱨᱩ, ᱢᱤᱫ ᱛᱷᱚᱠ ᱫᱚ ᱠᱟᱹᱢᱨᱩ ᱜᱩᱨᱩ, ᱟᱨ ᱢᱤᱫ ᱛᱷᱚᱠ ᱫᱚ ᱥᱮᱨᱣᱟ ᱜᱩᱨᱩ, ᱪᱮ ᱥᱮᱫᱟᱭ ᱢᱟᱨᱮ ᱦᱟᱯᱲᱟᱢ ᱠᱚᱣᱟᱜ ᱦᱚᱨ, ᱥᱮᱵᱟ ᱥᱮᱨᱣᱟ ᱠᱟᱛᱷᱟ ᱠᱚ ᱯᱟᱸᱡᱟ ᱟᱠᱟᱫᱼᱟ᱾ ᱟᱨ ᱚᱱᱟ ᱛᱮᱜᱮ ᱡᱤᱣᱤ ᱡᱟᱹᱛᱤ ᱠᱚ ᱫᱩᱜ ᱫᱚᱦᱚᱭᱮᱫᱼᱟ᱾ ᱛᱚ ᱚᱱᱟᱨᱮ ᱦᱚᱸ ᱧᱮᱞ ᱟᱠᱟᱱᱟ, ᱚᱠᱟᱨᱮ ᱪᱮᱫ ᱦᱟᱲᱟᱜ ᱵᱚᱪᱚᱜ ᱢᱮᱱᱟᱜᱼᱟ, ᱚᱠᱟᱨᱮ ᱪᱮᱫ ᱞᱟᱵᱷ ᱦᱟᱹᱱ ᱢᱮᱱᱟᱜᱼᱟ᱾ ᱛᱚ ᱚᱱᱟ ᱠᱚᱫᱚ ᱟᱹᱰᱤ ᱜᱟᱹᱦᱤᱨ ᱠᱟᱛᱷᱟ ᱠᱟᱱᱟ, ᱟᱹᱰᱤ ᱜᱟᱹᱦᱤᱨ ᱜᱟᱱᱛᱷᱟᱨ ᱠᱟᱛᱷᱟ, ᱠᱷᱟᱴᱚ ᱢᱟᱪᱷᱟ ᱛᱮᱫᱚ ᱵᱟᱭ ᱪᱟᱵᱟᱜᱼᱟ᱾ ᱛᱚᱵᱮ ᱢᱩᱲ ᱫᱚ ᱪᱮᱫ ᱞᱮᱠᱟᱨᱮ ᱚᱥᱚᱞ ᱫᱩᱜ ᱫᱚᱦᱚ ᱫᱟᱲᱮ ᱠᱮᱴᱮᱡᱚᱜᱼᱟ, ᱚᱱᱟ ᱫᱚ ᱫᱷᱚᱨᱚᱢ ᱥᱮᱨᱣᱟ ᱠᱷᱚᱱ ᱜᱮ ᱧᱟᱢᱚᱜᱼᱟ᱾ ᱢᱟᱱᱮ ᱯᱟᱯ ᱥᱮᱨᱣᱟ ᱫᱚ ᱱᱟᱦᱟᱜ ᱡᱟᱦᱟᱸ ᱵᱚᱱ ᱢᱮᱱᱮᱫᱼᱟ ᱢᱟᱭᱟᱝ ᱵᱚᱸᱜᱟ, ᱟᱨ ᱫᱷᱚᱨᱚᱢ ᱥᱮᱨᱣᱟ ᱫᱚ ᱱᱟᱦᱟᱜ ᱵᱚᱱ ᱢᱮᱱᱮᱜᱼᱟ ᱯᱷᱚᱲ ᱯᱟᱠᱚᱲ, ᱛᱚᱣᱟ ᱛᱟᱵᱮᱱ ᱮᱢᱟᱱ ᱛᱮᱭᱟᱜ ᱥᱟᱫᱟ ᱵᱚᱸᱜᱟ᱾ ᱛᱚ ᱫᱷᱚᱨᱚᱢ ᱥᱮᱨᱣᱟ ᱨᱮ ᱚᱥᱚᱞ ᱫᱟᱲᱮ ᱫᱚ ᱧᱟᱢᱚᱜᱼᱟ, ᱟᱨ ᱯᱟᱯ ᱥᱮᱨᱣᱟ ᱨᱮ ᱫᱟᱲᱮ ᱫᱚ ᱧᱟᱢᱚᱜ ᱜᱮᱭᱟ, ᱢᱮᱱᱠᱷᱟᱱ ᱟᱫᱷᱟ ᱫᱤᱱ ᱞᱟᱹᱜᱤᱫ ᱜᱮ᱾ ᱟᱨ ᱚᱸᱰᱮ ᱫᱚ ᱜᱷᱟᱱᱮ ᱵᱟᱹᱭᱨᱤ ᱠᱚᱠᱚ ᱦᱟᱲᱟᱜ ᱵᱚᱪᱚᱜ ᱵᱚᱱ ᱜᱮᱭᱟ ᱟᱨ ᱫᱩᱠ ᱫᱚᱨᱭᱟ ᱨᱮᱠᱚ ᱧᱩᱨ ᱵᱚᱱ ᱜᱮᱭᱟ᱾ ᱟᱨ ᱢᱟᱲᱟᱝ ᱥᱮᱫ ᱵᱟᱠᱚ ᱥᱮᱱ ᱦᱚᱪᱚᱣᱟᱜᱼᱟ᱾ ᱚᱱᱟᱜᱮ ᱚᱥᱚᱞ ᱠᱟᱛᱷᱟ ᱫᱚ᱾ ᱢᱟ ᱛᱚᱵᱮ ᱛᱮᱦᱮᱧᱟᱜ ᱠᱷᱟᱴᱚ ᱢᱟᱪᱷᱟ ᱠᱟᱛᱷᱟ ᱫᱚ ᱱᱤᱱᱟᱹᱜ ᱨᱮᱜᱮ ᱢᱩᱪᱟᱹᱫ ᱮᱱᱟ᱾ ᱢᱟ ᱛᱚᱵᱮ ᱫᱤᱥᱚᱢ ᱯᱮᱲᱟ ᱠᱚ ᱟᱨᱦᱚᱸ ᱢᱩᱪᱟᱹᱫ ᱵᱮᱲᱟ ᱨᱮ ᱡᱚᱦᱟᱨ᱾